ᱟᱞᱚᱵᱚᱱ ᱵᱤᱞᱚᱢ ᱢᱟ, ᱟᱨᱚ ᱟᱭᱢᱟ ᱠᱟᱹᱢᱤ ᱦᱮᱱᱟᱜ ᱛᱟᱵᱚᱱᱟ᱾ ᱛᱚ ᱱᱚᱜᱼᱚᱭ ᱟᱵᱚ ᱵᱚᱱ ᱧᱮᱞ ᱫᱟᱲᱮᱭᱟᱜᱼᱟ ᱫᱷᱟᱱᱵᱟᱫᱽ ᱡᱮᱞᱟ ᱨᱮᱱᱟᱜ ᱰᱷᱚᱠᱨᱟ ᱟᱹᱛᱩ ᱢᱟᱹᱡᱷᱤᱰᱤ ᱨᱮ ᱡᱟᱦᱮᱨ ᱴᱟᱺᱰᱤ ᱨᱮ ᱦᱩᱭ ᱥᱚᱫᱚᱨᱚᱜ ᱠᱟᱱ ᱛᱟᱵᱚᱱᱟ᱾ ᱱᱚᱣᱟ ᱫᱚ ᱵᱷᱮᱡᱟ ᱛᱩᱧ᱾ ᱟᱨ ᱱᱚᱜᱼᱚᱭ ᱵᱚᱱ ᱧᱮᱞ ᱫᱟᱲᱮᱭᱟᱜᱼᱟ, ᱟᱹᱰᱤ ᱡᱳᱨᱥᱳᱨ ᱠᱚ ᱞᱟᱜᱟᱣ ᱠᱟᱜᱼᱟ᱾ ᱟᱨ ᱱᱚᱣᱟ ᱨᱮᱱᱟᱜ ᱰᱤᱥᱴᱮᱱᱥ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱵᱷᱮᱡᱟ ᱠᱷᱩᱱᱴᱤ ᱠᱚ ᱵᱤᱫ ᱠᱟᱜᱼᱟ, ᱟᱹᱰᱤ ᱥᱟᱺᱜᱤᱧ ᱨᱮᱜᱮ ᱦᱮᱱᱟᱜᱼᱟ᱾ ᱢᱮᱱᱠᱷᱟᱱ ᱱᱚᱰᱮ ᱟᱵᱚ ᱥᱟᱱᱛᱟᱲ ᱦᱚᱯᱚᱱ ᱠᱟᱱᱟ ᱵᱚᱱ, ᱥᱤᱠᱟᱹᱨᱤ ᱫᱚ ᱟᱹᱰᱤ ᱞᱟᱦᱟ ᱨᱮᱜᱮ ᱵᱚᱱ ᱛᱟᱦᱮᱱᱟ᱾ ᱟᱵᱚᱣᱟᱜ ᱡᱚᱥ ᱡᱟᱦᱟᱸ ᱛᱤᱱᱟᱹᱜ ᱜᱮ ᱥᱟᱺᱜᱤᱧ ᱛᱟᱦᱮᱱ ᱢᱟ, ᱮᱱᱠᱷᱟᱱ ᱡᱤᱛᱠᱟᱹᱨ ᱫᱚ ᱦᱮᱱᱟᱜ ᱟᱠᱟᱫ ᱜᱮᱭᱟ᱾ ᱱᱚᱣᱟ ᱧᱮᱞ ᱛᱮᱜᱮ ᱵᱚᱱ ᱛᱟᱦᱮᱱᱟ ᱚᱠᱚᱭᱴᱟᱜ ᱠᱚ ᱛᱤᱱᱟᱹᱜ ᱡᱚᱥ ᱦᱮᱱᱟᱜ ᱟᱠᱟᱫ ᱛᱟᱠᱚᱣᱟ᱾ ᱛᱚ ᱦᱟᱱᱮ ᱵᱚᱱ ᱧᱮᱞᱮᱫ, ᱟᱹᱰᱤ ᱟᱭᱢᱟ ᱥᱟᱺᱜᱤᱧ ᱜᱮᱭᱟ᱾ ᱡᱩᱢ ᱠᱟᱛᱮ ᱞᱤᱧ ᱩᱫᱩᱜ ᱟᱜ ᱠᱟᱱᱟ᱾ ᱚᱠᱚᱭ ᱠᱚᱣᱟᱜ ᱪᱚᱝ ᱚᱸᱰᱮ ᱛᱚᱠᱚ ᱦᱚᱸ ᱵᱟᱝ ᱪᱟᱞᱟᱜ ᱠᱟᱱ ᱛᱟᱠᱚᱣᱟ᱾ ᱢᱮᱱᱠᱷᱟᱱ ᱥᱟᱹᱨᱤ ᱥᱤᱠᱟᱹᱨᱤᱭᱟᱹ ᱡᱟᱦᱟᱸᱭ ᱥᱟᱱᱛᱟᱲ ᱦᱚᱯᱚᱱ ᱠᱟᱱᱟ ᱠᱚ, ᱩᱱᱠᱩᱣᱟᱜ ᱫᱚ ᱪᱟᱞᱟᱜ ᱜᱮᱭᱟ᱾ ᱪᱮᱫᱟᱜ ᱥᱮ ᱟᱵᱚᱣᱟᱜ ᱟᱹᱨᱤᱪᱟᱹᱞᱤ ᱨᱮᱜᱮ ᱦᱮᱱᱟᱜᱼᱟ ᱟᱜᱼᱥᱟᱨ ᱴᱩᱴᱤ ᱥᱮ ᱵᱟᱯᱞᱟ ᱵᱤᱦᱟᱹ ᱨᱮᱦᱚᱸ ᱟᱵᱚᱣᱟᱜ ᱟᱜᱼᱥᱟᱨ ᱫᱚ ᱫᱚᱨᱠᱟᱨ ᱜᱮᱭᱟ᱾ ᱟᱨ ᱱᱚᱣᱟ ᱵᱷᱮᱡᱟ ᱛᱩᱧ ᱜᱮ ᱥᱟᱹᱨᱤ ᱟᱹᱫᱤᱵᱟᱹᱥᱤᱭᱟᱜ ᱩᱯᱨᱩᱢ ᱠᱟᱱᱟ᱾ ᱠᱳᱥᱤᱥ ᱨᱮ ᱦᱮᱱᱟᱜ ᱟᱠᱟᱫ ᱠᱚᱣᱟ᱾ ᱜᱚᱝᱠᱮ, ᱟᱵᱮᱱ ᱟᱹᱰᱤ ᱱᱟᱯᱟᱭ ᱦᱩᱫᱤᱥ ᱛᱟᱵᱮᱱ, ᱚᱸᱰᱮ ᱤᱛᱩᱱ ᱟᱥᱲᱟ ᱵᱮᱱ ᱠᱷᱩᱞᱟᱹᱣ ᱠᱮᱜᱼᱟ, ᱟᱨ ᱚᱜᱚᱞ ᱵᱚᱜᱚᱞ ᱱᱚᱝᱠᱟ ᱧᱮᱞ ᱠᱟᱛᱮ ᱵᱟᱠᱚ ᱪᱮᱫ ᱥᱮ ᱵᱟᱝ ᱠᱚ ᱠᱷᱩᱞᱟᱹᱣ, ᱩᱱᱠᱩ ᱪᱮᱫ ᱥᱟᱸᱫᱮᱥ ᱵᱮᱱ ᱮᱢᱟ ᱠᱚᱣᱟ? ᱩᱱᱠᱩ ᱴᱷᱮᱱ ᱞᱤᱧ ᱱᱮᱦᱚᱨᱟ, ᱡᱟᱦᱟᱸ ᱠᱟᱹᱦᱤᱛᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱭ ᱮᱢ ᱦᱚᱴᱚ ᱟᱠᱟᱫ ᱵᱚᱱᱟ, ᱚᱱᱟ ᱫᱚ ᱡᱚᱜᱟᱣ ᱠᱟᱛᱮ ᱵᱚᱱ ᱫᱚᱦᱚ ᱢᱟ᱾ ᱡᱮᱢᱚᱱ ᱵᱟᱠᱚ ᱢᱮᱱᱟ, ᱨᱮᱡ ᱢᱚᱴᱨᱟ ᱠᱟᱛᱮ ᱵᱚᱱ ᱫᱚᱦᱚ ᱠᱟᱜ ᱢᱟ᱾ ᱟᱹᱞᱤᱧ ᱫᱚ ᱱᱚᱰᱮ ᱞᱤᱧ ᱮᱛᱚᱦᱚᱵ ᱟᱠᱟᱫᱟ, ᱱᱚᱣᱟ ᱫᱚ ᱟᱞᱮ ᱱᱚᱣᱟ ᱡᱮᱢᱚᱱ ᱴᱟᱣᱩᱱᱥᱤᱯ ᱨᱮᱱᱟᱜ ᱵᱟᱠᱚ ᱢᱮᱱᱟ, ᱦᱟᱣᱟ ᱦᱤᱡᱩᱜ ᱠᱟᱱ ᱞᱮᱠᱟ, ᱟᱞᱮ ᱫᱚ ᱢᱚᱰᱮᱞ ᱤᱫᱤᱜ ᱠᱟᱱᱟᱞᱮ᱾ ᱦᱳᱭ᱾ ᱟᱵᱚᱣᱟᱜ ᱡᱮ ᱞᱤᱠᱷᱟᱹ ᱯᱟᱹᱲᱦᱤ ᱥᱮ ᱚᱞ ᱠᱟᱱ ᱛᱟᱵᱚᱱᱟ, ᱚᱱᱟ ᱵᱟᱹᱜᱤ ᱠᱟᱛᱮ ᱮᱴᱟᱜ ᱨᱮᱜᱮ ᱵᱚᱱ ᱧᱮᱞ ᱧᱟᱢ ᱮᱫᱟ᱾ ᱢᱮᱱᱠᱷᱟᱱ ᱡᱟᱦᱟᱸ ᱟᱵᱚ ᱠᱚᱨᱮᱱ ᱟᱨᱚ ᱫᱤᱥᱚᱢ ᱨᱮᱱ ᱦᱚᱲ ᱡᱟᱦᱟᱸ ᱠᱟᱹᱦᱤ ᱛᱮᱠᱚ ᱞᱟᱹᱲᱦᱟᱹᱭ ᱠᱟᱱᱟ, ᱚᱱᱟ ᱨᱮ ᱪᱤᱠᱟᱹ ᱛᱮᱵᱚᱱ ᱥᱚᱦᱭᱳᱜᱽ ᱫᱟᱲᱮᱭᱟᱠᱚᱣᱟ? ᱩᱱᱠᱩ ᱦᱚᱸ ᱢᱤᱫᱴᱮᱡ ᱥᱟᱶᱛᱟ ᱞᱟᱹᱜᱤᱫ ᱛᱮᱫᱚ ᱵᱟᱠᱚ ᱞᱟᱹᱲᱦᱟᱹᱭ ᱠᱟᱱᱟ, ᱟᱹᱰᱤ ᱟᱭᱢᱟ ᱥᱟᱱᱟᱢ ᱠᱚ ᱞᱟᱹᱜᱤᱫ ᱠᱚ ᱞᱟᱹᱲᱦᱟᱹᱭ ᱠᱟᱱᱟ ᱠᱚ᱾ ᱚᱱᱟ ᱵᱟᱠᱷᱨᱟ ᱛᱮᱜᱮ ᱟᱹᱞᱤᱧ ᱞᱤᱧ ᱱᱚᱣᱟ ᱞᱤᱧ ᱦᱩᱫᱤᱥ ᱠᱮᱫᱟ ᱡᱮ ᱵᱟᱝ, ᱟᱵᱚ ᱴᱷᱮᱱ ᱦᱳᱱᱟ ᱪᱟᱦᱤᱭᱮ᱾ ᱟᱨ ᱱᱚᱣᱟ ᱨᱮᱱ ᱠᱟᱨᱛᱟ ᱫᱷᱟᱨᱛᱟ, ᱱᱚᱣᱟ ᱥᱠᱩᱞ ᱨᱮᱱ ᱠᱟᱨᱛᱟ ᱫᱷᱟᱨᱛᱟ ᱫᱚ ᱟᱹᱞᱤᱧ ᱨᱮᱱ ᱜᱮ ᱠᱟᱠᱟ ᱦᱩᱭᱩᱜ ᱛᱟᱹᱞᱤᱧᱟᱭ, ᱢᱟᱱᱚᱛᱟᱱ ᱵᱤᱥᱩ ᱥᱚᱨᱮᱱ ᱠᱟᱱ ᱛᱟᱹᱞᱤᱧᱟᱭ᱾ ᱦᱳᱭ᱾ ᱱᱩᱭ ᱜᱮ ᱱᱚᱣᱟ ᱫᱚ ᱮᱛᱚᱦᱚᱵ ᱠᱮᱫᱟᱭ᱾ ᱟᱨ ᱚᱱᱟᱨᱮ ᱟᱹᱞᱤᱧ ᱥᱚᱦᱭᱳᱜᱽ ᱞᱤᱧ ᱮᱢᱟᱭ ᱠᱟᱱᱟᱞᱤᱧ ᱡᱮ ᱵᱟᱝ, ᱱᱚᱣᱟ ᱫᱚ ᱵᱷᱟᱞᱮ ᱡᱤᱱᱤᱥ ᱠᱟᱱᱟ, ᱢᱮᱱᱠᱷᱟᱱ ᱵᱟᱠᱚ ᱢᱮᱱᱟ ᱠᱷᱟᱹᱞᱤ ᱢᱮᱱ ᱞᱮᱠᱷᱟᱡ ᱫᱚ ᱵᱟᱝ ᱠᱟᱱᱟ, ᱰᱟᱸᱰᱟ ᱠᱮᱴᱮᱡ ᱦᱚᱸ ᱦᱩᱭᱩᱜ ᱪᱟᱹᱭ᱾ ᱦᱳᱭ᱾ ᱱᱚᱣᱟ ᱡᱷᱟᱲᱠᱷᱚᱸᱰ ᱫᱤᱥᱚᱢ ᱨᱮ ᱥᱮ ᱡᱷᱟᱲᱠᱷᱚᱸᱰ ᱠᱚ ᱵᱟᱦᱨᱮ, ᱟᱥᱟᱢ, ᱩᱲᱤᱥᱥᱟ ᱥᱮ ᱟᱭᱢᱟ ᱨᱚᱠᱚᱢ ᱱᱚᱝᱠᱟ ᱯᱚᱱᱚᱛ ᱦᱮᱱᱟᱜ ᱛᱟᱵᱚᱱᱟ, ᱟᱵᱚ ᱥᱟᱱᱛᱟᱲ ᱦᱚᱲ ᱦᱮᱱᱟᱜ ᱟᱠᱟᱫ ᱵᱚᱱᱟ, ᱟᱨ ᱯᱟᱲᱦᱟᱣ ᱞᱮᱠᱟ ᱦᱚᱸ ᱦᱮᱱᱟᱜ ᱟᱠᱟᱫ ᱵᱚᱱᱟ, ᱯᱚᱭᱥᱟ ᱴᱟᱠᱟ ᱛᱮᱦᱚᱸ ᱦᱮᱱᱟᱜ ᱟᱠᱟᱫ ᱵᱚᱱᱟ, ᱵᱟᱝ ᱠᱚ ᱞᱟᱦᱟᱜ ᱠᱟᱱᱟ, ᱢᱟᱱᱮ ᱵᱟᱝ ᱠᱚ ᱢᱟᱲᱟᱝᱚᱜ ᱠᱟᱱᱟ᱾ ᱛᱚ ᱟᱵᱮᱱᱟᱜ ᱦᱩᱫᱤᱥ ᱪᱤᱠᱟᱛᱮ ᱦᱩᱭᱱᱟ ᱡᱮ ᱢᱮᱱᱛᱮ ᱟᱹᱞᱤᱧ ᱤᱛᱩᱱ ᱟᱥᱲᱟ ᱞᱤᱧ ᱠᱷᱩᱞᱟᱹᱣᱟ ᱟᱨ ᱜᱤᱫᱽᱨᱟᱹ ᱠᱚ ᱯᱟᱲᱦᱟᱜᱼᱟ? ᱱᱚᱣᱟ ᱠᱟᱹᱴᱤᱡ ᱞᱟᱹᱭ ᱥᱚᱫᱚᱨ ᱢᱮ᱾ ᱱᱤᱭᱟᱹ ᱜᱮᱞᱤᱧ ᱞᱟᱹᱭ ᱥᱚᱫᱚᱨᱚᱜ ᱠᱟᱱᱟ, ᱡᱮᱢᱚᱱ ᱞᱤᱧ ᱧᱮᱞᱮᱫ ᱠᱚ ᱛᱟᱦᱮᱱᱟ ᱠᱤ ᱟᱵᱚ ᱫᱚ ᱮᱠᱫᱚᱢ ᱠᱚ ᱦᱤᱲᱤᱧ ᱤᱫᱤᱭᱮᱫ ᱛᱟᱵᱚᱱᱟ᱾ ᱢᱟᱱᱮ ᱪᱮᱫ ᱞᱮᱠᱟ ᱦᱤᱲᱤᱧ ᱤᱫᱤ ᱠᱤ, ᱱᱚᱰᱮᱱ ᱠᱚ ᱜᱤᱫᱽᱨᱟᱹ ᱞᱤᱧ ᱧᱮᱞ ᱠᱚᱣᱟ, ᱢᱟᱱᱮ ᱜᱩᱞᱤ ᱠᱚ ᱮᱱᱮᱡᱼᱟ, ᱠᱷᱮᱞ ᱵᱟᱲᱟᱜ ᱟᱠᱚ᱾ ᱟᱫᱚ ᱢᱤᱫᱴᱮᱡ ᱜᱮᱞᱤᱧ ᱥᱚᱪᱟᱣ ᱠᱮᱫᱟ ᱡᱮ ᱱᱤᱭᱟᱹᱴᱟᱜ ᱡᱩᱫᱤ ᱡᱟᱦᱟᱸ ᱞᱮᱠᱟ ᱞᱤᱧ ᱪᱟᱹᱞᱩ ᱫᱟᱲᱮᱜ ᱠᱟᱱᱟ, ᱛᱚᱵᱮ ᱠᱷᱟᱡ ᱚᱱᱟ ᱧᱮᱞ ᱠᱟᱛᱮ ᱡᱮᱢᱚᱱ ᱠᱚ ᱜᱤᱫᱽᱨᱟᱹ ᱠᱚ ᱦᱤᱡᱩᱜ ᱢᱟ ᱟᱨ ᱠᱚ ᱪᱮᱫ ᱢᱟ, ᱛᱚᱵᱮ ᱠᱷᱟᱡ ᱜᱮᱵᱚᱱ ᱟᱵᱚ ᱫᱚ ᱞᱟᱦᱟ ᱥᱮᱫ ᱵᱚᱱ ᱡᱟᱦᱟᱸ ᱞᱮᱠᱟ ᱫᱟᱲᱮᱭᱟᱜᱼᱟ᱾ ᱟᱨ ᱟᱯᱱᱟᱨᱟᱜ ᱡᱩᱫᱤ ᱵᱟᱵᱚᱱ ᱪᱮᱫ ᱮᱫᱟ, ᱡᱮᱴᱟ ᱠᱚ ᱢᱮᱱ ᱠᱟᱜᱼᱟ ᱠᱤ ᱚᱞ ᱪᱤᱠᱤ, ᱛᱚᱵᱮ ᱠᱷᱟᱡ ᱫᱚ ᱟᱵᱚ ᱫᱚ ᱞᱟᱦᱟᱣᱟᱜ ᱫᱚ ᱛᱷᱚᱲᱮ ᱵᱚᱱ ᱠᱟᱢ ᱫᱟᱲᱮᱭᱟᱜᱼᱟ᱾ ᱪᱮᱫᱟᱜ ᱠᱤ ᱛᱚᱠᱷᱚᱱ ᱞᱤᱧ ᱥᱚᱪᱟᱣ ᱠᱮᱫᱟ ᱠᱤ ᱟᱹᱞᱤᱧ ᱚᱲᱟᱜ ᱠᱷᱚᱡ ᱜᱮᱞᱤᱧ ᱥᱩᱨᱩᱭ ᱢᱟ᱾ ᱡᱩᱫᱤ ᱱᱤᱛᱚᱜ ᱵᱮᱱ ᱢᱮᱛᱟ ᱠᱚᱣᱟ ᱮᱴᱟᱜ, ᱢᱟᱱᱮ, ᱦᱚᱯᱚᱱ ᱜᱤᱫᱽᱨᱟᱹ, ᱛᱚ ᱩᱱᱠᱩ ᱠᱚᱫᱚ ᱜᱚ ᱵᱟᱵᱟ ᱠᱚ ᱢᱮᱛᱟ ᱠᱚ ᱪᱚ ᱵᱟᱠᱚ ᱢᱮᱛᱟ ᱠᱚ ᱪᱚ, ᱛᱚᱠᱷᱚᱱ ᱫᱚ ᱟᱹᱞᱤᱧ ᱫᱚ ᱟᱹᱞᱤᱧ ᱴᱷᱮᱡ ᱠᱷᱚᱡ ᱜᱮᱞᱤᱧ ᱥᱩᱨᱩ ᱠᱮᱫᱟ ᱡᱮ ᱱᱤᱡᱮᱨ ᱜᱤᱫᱽᱨᱟᱹ ᱜᱮᱞᱤᱧ ᱟᱹᱞᱤᱧ ᱯᱨᱚᱛᱷᱚᱢ ᱞᱤᱧ ᱫᱚᱦᱚ ᱠᱮᱫ ᱠᱚᱣᱟ᱾ ᱟᱨ ᱚᱱᱟᱨᱮ ᱢᱤᱫᱴᱮᱡ ᱟᱹᱞᱤᱧ ᱵᱷᱟᱹᱛᱤᱡᱟ ᱠᱚᱲᱟ ᱢᱮᱱᱟᱭᱟ, ᱩᱱᱤ ᱨᱮᱱ ᱦᱚᱸ ᱵᱟᱨᱭᱟ ᱜᱤᱫᱽᱨᱟᱹ ᱠᱤᱱ ᱛᱟᱦᱮᱸ ᱞᱮᱱᱟ᱾ ᱩᱱᱤ ᱦᱚᱸ ᱢᱮᱱ ᱠᱮᱫᱟ, "ᱵᱟᱝ, ᱱᱚᱣᱟ ᱞᱟᱝ ᱱᱚᱝᱠᱟ ᱞᱮᱠᱷᱟᱡ ᱫᱷᱤᱨᱮ ᱫᱷᱤᱨᱮ ᱛᱮᱠᱚ ᱜᱤᱫᱽᱨᱟᱹ ᱠᱚ ᱦᱤᱡᱩᱜᱼᱟ᱾" ᱛᱚ ᱱᱤᱛᱚᱜ ᱫᱚ ᱟᱹᱞᱤᱧ ᱡᱮᱢᱚᱱ ᱪᱟᱹᱞᱩᱜ ᱠᱟᱱᱟ ᱚᱞ ᱤᱛᱩᱱ ᱟᱥᱲᱟ, ᱚᱱᱟᱨᱮ ᱠᱚᱢ ᱥᱮ ᱠᱚᱢ 30-40ᱴᱤ ᱜᱤᱫᱽᱨᱟᱹ ᱠᱚ ᱦᱩᱭ ᱟᱠᱟᱱ ᱛᱟᱹᱞᱤᱧᱟ᱾ ᱟᱨ ᱵᱮᱥᱤ ᱫᱤᱱ ᱫᱚ ᱵᱟᱝ ᱦᱩᱭ ᱟᱠᱟᱱᱟ, ᱱᱚᱜᱼᱚᱭ 3-4 ᱢᱟᱹᱦᱱᱟᱹ ᱜᱮᱞᱤᱧ ᱟᱹᱞᱤᱧ ᱫᱚ ᱦᱩᱭ ᱟᱠᱟᱱᱟ᱾ ᱛᱚ ᱱᱚᱜᱼᱚᱭ ᱡᱟᱦᱟᱸ ᱜᱚᱢᱠᱮ ᱵᱚᱱ ᱧᱮᱞ ᱠᱮᱫ ᱠᱤᱱ, ᱱᱩᱠᱤᱱ ᱟᱹᱰᱤ ᱞᱤᱧ ᱥᱟᱨᱦᱟᱣ ᱠᱤᱱᱟ ᱟᱹᱞᱤᱧ ᱦᱚᱸ, ᱡᱮ ᱱᱤᱱᱟᱹᱜ ᱱᱟᱯᱟᱭ ᱦᱩᱫᱤᱥ ᱦᱮᱱᱟᱜ ᱟᱠᱟᱫ ᱛᱟᱹᱠᱤᱱᱟ ᱟᱨ ᱱᱚᱣᱟ ᱮᱦᱚᱵ ᱠᱮᱫᱟ ᱠᱤᱱ ᱟᱨ ᱞᱟᱦᱟ ᱥᱮᱫ ᱦᱚᱸ ᱜᱚᱲᱚ ᱥᱚᱯᱚᱦᱚᱫ ᱠᱤᱱ ᱧᱟᱢ ᱜᱮᱭᱟ᱾ ᱦᱮᱸ, ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱦᱮᱡ ᱦᱩᱭ ᱠᱟᱱᱟ ᱫᱷᱟᱱᱵᱟᱫᱽ ᱥᱩᱨ ᱥᱟᱴᱟᱣ ᱨᱮᱜᱮ ᱢᱤᱫᱴᱟᱝ ᱟᱹᱛᱩ ᱦᱮᱱᱟᱜ ᱛᱟᱵᱚᱱᱟ, ᱡᱟᱦᱟᱸ ᱫᱚ ᱧᱩᱛᱩᱢ ᱠᱟᱱ ᱛᱟᱹᱠᱤᱱᱟ ᱰᱷᱚᱠᱨᱟ ᱢᱟᱹᱡᱷᱤᱰᱤ ᱡᱟᱦᱮᱨ ᱛᱷᱟᱱ᱾ ᱟᱨ ᱱᱚᱰᱮ ᱢᱤᱫᱴᱮᱡ ᱟᱹᱰᱤ ᱱᱟᱯᱟᱭ ᱯᱨᱳᱜᱨᱟᱢ ᱠᱚ ᱫᱚᱦᱚ ᱟᱠᱟᱫ ᱛᱟᱵᱚᱱᱟ, ᱡᱟᱦᱟᱸ ᱫᱚ ᱱᱟᱣᱟ ᱫᱚ ᱵᱟᱝ ᱠᱟᱱᱟ, ᱟᱵᱚ ᱥᱟᱱᱛᱟᱲ ᱥᱚᱢᱟᱡᱽ ᱨᱮᱫᱚ ᱟᱹᱨᱤᱪᱟᱹᱞᱤ ᱪᱟᱞᱟᱣ ᱦᱤᱡᱩᱜ ᱠᱟᱱ ᱜᱮᱭᱟ᱾ ᱢᱮᱱᱠᱷᱟᱱ ᱱᱚᱣᱟ ᱨᱮ ᱢᱤᱫᱴᱮᱱ ᱱᱟᱣᱟ ᱢᱚᱰᱤᱯᱷᱤᱠᱮᱥᱚᱱ ᱧᱮᱞᱮᱱ ᱛᱟᱵᱚᱱᱟ᱾ ᱟᱫᱚ ᱱᱚᱰᱮ ᱜᱮ ᱟᱹᱰᱤ ᱥᱟᱺᱜᱤᱧ ᱥᱟᱺᱜᱤᱧ ᱠᱷᱚᱱ ᱜᱚᱢᱠᱮ ᱠᱚ ᱥᱮᱴᱮᱨ ᱟᱠᱟᱱᱟ᱾ ᱟᱨ ᱟᱹᱞᱤᱧ ᱥᱟᱦᱟ ᱨᱮᱜᱮ ᱡᱟᱦᱟᱸᱭ ᱠᱤᱱ ᱛᱤᱸᱜᱩ ᱟᱠᱟᱱ, ᱱᱩᱠᱤᱱ ᱫᱚ ᱩᱯᱨᱩᱢ ᱫᱚ ᱵᱟᱝ ᱞᱟᱹᱭ ᱦᱩᱭᱩᱜᱼᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱛᱟᱣ ᱨᱮᱦᱚᱸ ᱡᱟᱦᱟᱸᱭ ᱠᱚ ᱵᱟᱠᱚ ᱵᱟᱲᱟᱭ ᱠᱚ, ᱩᱱᱠᱤᱱ ᱠᱷᱟᱹᱛᱤᱨ ᱟᱹᱞᱤᱧ ᱫᱟᱭᱟ ᱠᱟᱛᱮ ᱩᱯᱨᱩᱢ ᱞᱤᱧ ᱠᱷᱚᱡᱚᱜᱼᱟ᱾ ᱞᱟᱹᱭ ᱵᱮᱱ ᱟᱵᱮᱱᱟᱜ ᱩᱯᱨᱩᱢ᱾ ᱟᱹᱞᱤᱧᱟᱜ ᱩᱯᱨᱩᱢ ᱫᱚ ᱥᱩᱵᱷᱟᱥ ᱦᱟᱸᱥᱫᱟ, ᱟᱨ ᱵᱟᱲᱟᱭ ᱜᱮᱭᱟ ᱯᱮ ᱤᱭᱩᱴᱩᱵᱽ ᱪᱮᱱᱮᱞ ᱡᱟᱦᱟᱸ ᱦᱟᱸᱥᱫᱟ ᱞᱟᱭᱤᱵᱷ ᱟᱹᱞᱤᱧᱟᱜ ᱜᱮ ᱢᱮᱱᱟᱜ ᱟᱠᱟᱫᱟ᱾ ᱛᱚ ᱜᱚᱢᱠᱮ, ᱛᱮᱦᱮᱧ ᱱᱚᱰᱮ ᱟᱵᱮᱱ ᱴᱩᱱᱰᱤ ᱠᱷᱚᱱ ᱫᱷᱟᱱᱵᱟᱫᱽ ᱵᱮᱱ ᱦᱮᱡ ᱮᱱᱟ᱾ ᱱᱚᱰᱮ ᱦᱮᱡ ᱠᱟᱛᱮ ᱟᱵᱮᱱ ᱱᱚᱰᱮᱱᱟᱜ ᱟᱹᱨᱤᱪᱟᱹᱞᱤ ᱥᱮ ᱟᱵᱚᱣᱟᱜ ᱞᱟᱭᱼᱞᱟᱠᱪᱟᱨ ᱥᱮ ᱟᱵᱚ ᱵᱷᱮᱡᱟ ᱛᱩᱧ ᱨᱮᱱᱟᱜ ᱡᱟᱦᱟᱸ ᱱᱤᱭᱚᱢ ᱠᱟᱱ ᱛᱟᱵᱚᱱᱟ, ᱚᱱᱟ ᱪᱮᱫ ᱞᱮᱠᱟ ᱵᱮᱱ ᱵᱩᱡᱽ ᱠᱮᱜᱼᱟ? ᱱᱚᱰᱮ ᱥᱮᱴᱮᱨ ᱦᱩᱭ ᱠᱟᱱᱟ, ᱱᱚᱰᱮ ᱠᱷᱚᱡᱽ ᱦᱩᱭ ᱞᱮᱱᱟ ᱡᱟᱦᱟᱸ ᱨᱮ ᱰᱷᱚᱠᱨᱟ᱾ ᱛᱚᱵᱮ ᱱᱚᱰᱮ ᱢᱟ ᱴᱷᱤᱠ ᱜᱮᱞᱤᱧ ᱧᱮᱞ ᱠᱮᱫ, ᱪᱮᱫᱟᱜ ᱥᱮ ᱱᱚᱣᱟ ᱠᱚ ᱵᱟᱧᱪᱟᱣ ᱫᱚᱦᱚ ᱟᱠᱟᱫ ᱛᱟᱵᱚᱱᱟ, ᱡᱟᱦᱟᱸ ᱠᱟᱱᱟ ᱟᱵᱚᱣᱟᱜ ᱟᱹᱨᱤᱪᱟᱹᱞᱤ ᱨᱮ ᱢᱤᱫᱴᱮᱱ ᱢᱮᱱᱟᱜᱼᱟ ᱵᱮᱡᱷᱟ ᱛᱩᱧ, ᱡᱟᱦᱟᱸ ᱫᱚ ᱥᱟᱠᱨᱟᱛ ᱥᱮᱸᱫᱽᱨᱟ ᱠᱷᱚᱱ ᱨᱩᱣᱟᱹᱲ ᱠᱟᱛᱮ ᱡᱟᱦᱟᱸ ᱟᱵᱚ ᱵᱚᱱ ᱵᱮᱡᱷᱟ ᱵᱚᱱ ᱛᱩᱧᱟ, ᱚᱱᱟ ᱦᱩᱭᱩᱜ ᱠᱟᱱᱟ ᱱᱚᱰᱮ᱾ ᱟᱨ ᱟᱹᱰᱤ ᱜᱮ ᱨᱟᱹᱥᱠᱟᱹ ᱵᱩᱡᱷᱟᱹᱣ ᱮᱱᱟ ᱠᱤ ᱟᱹᱰᱤ ᱜᱟᱱ ᱡᱟᱭᱜᱟ ᱨᱮ ᱱᱚᱣᱟ ᱠᱚᱠᱚ ᱟᱫ ᱤᱫᱤᱭᱮᱫ ᱛᱟᱵᱚᱱᱟ, ᱵᱟᱝ ᱦᱩᱭᱩᱜ ᱠᱟᱱᱟ᱾ ᱟᱨ ᱱᱚᱰᱮ ᱱᱩᱠᱩ ᱵᱚᱨᱠᱚᱨᱟᱨ ᱠᱚ ᱫᱚᱦᱚ ᱟᱠᱟᱫ ᱛᱟᱵᱚᱱᱟ ᱢᱤᱫᱴᱮᱱ ᱵᱮᱡᱷᱟ ᱛᱩᱧ ᱧᱩᱛᱩᱢ ᱛᱮ ᱢᱤᱫᱴᱮᱱ ᱧᱮᱧᱮᱞ ᱞᱮᱠᱟ ᱠᱚ ᱚᱨᱜᱟᱱᱟᱭᱤᱡᱽ ᱠᱟᱫᱟ, ᱥᱟᱶᱛᱮ ᱵᱮᱡᱷᱟ ᱛᱩᱧ ᱨᱮᱱᱟᱜ ᱡᱟᱦᱟᱸ ᱠᱚᱢᱯᱤᱴᱤᱥᱚᱱ ᱠᱚ ᱫᱚᱦᱚ ᱠᱟᱫᱟ, ᱛᱚ ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱢᱮᱱᱠᱷᱟᱱ ᱛᱷᱚᱲᱟ ᱵᱚᱦᱩᱛ ᱠᱚ ᱱᱚᱰᱮ ᱢᱤᱥᱤᱝ ᱦᱩᱭᱱᱟ, ᱧᱮᱞᱮᱫ ᱠᱟᱱᱟᱞᱤᱧ ᱠᱤ ᱟᱹᱰᱤ ᱜᱟᱱ ᱠᱚᱲᱟ ᱜᱤᱫᱽᱨᱟᱹ ᱠᱚ ᱠᱤ ᱫᱷᱩᱛᱤ ᱵᱟᱝ ᱠᱚ ᱦᱚᱨᱚᱜ ᱠᱟᱫᱟ ᱟᱨ ᱚᱱᱠᱟ ᱛᱮᱜᱮ ᱠᱚ ᱵᱮᱡᱷᱟ ᱠᱚᱠᱚ ᱛᱩᱧᱮᱫ ᱠᱟᱱᱟ᱾ ᱢᱮᱱᱠᱷᱟᱱ ᱱᱚᱣᱟ ᱠᱚᱵᱚᱱ ᱥᱩᱫᱷᱟᱹᱨ ᱢᱟ, ᱛᱚᱵᱮ ᱜᱮ ᱟᱵᱚᱣᱟᱜ ᱟᱹᱨᱤᱪᱟᱹᱞᱤ ᱫᱚ ᱟᱨᱦᱚᱸ ᱯᱟᱥᱱᱟᱣᱟ ᱥᱮ ᱵᱮᱥ ᱵᱩᱡᱩᱜᱼᱟ᱾ ᱡᱚᱛᱚ ᱦᱚᱲ ᱫᱷᱩᱛᱤ ᱠᱟᱛᱮ ᱵᱚᱱ ᱛᱩᱧᱟ, ᱪᱮᱫᱟᱜ ᱥᱮ ᱟᱵᱚᱣᱟᱜ ᱥᱟᱯᱟᱵ ᱠᱟᱱᱟ ᱟᱜ ᱥᱟᱨ ᱩᱯᱟᱹᱲᱤ ᱠᱚᱫᱚ᱾ ᱛᱚ ᱚᱱᱟ ᱥᱟᱯᱟᱵ ᱠᱚᱫᱚ ᱡᱮᱢᱚᱱ ᱯᱷᱩᱞ ᱯᱮᱱ ᱠᱟᱛᱮ ᱫᱚ ᱵᱟᱝ, ᱚᱱᱟ ᱠᱚᱵᱚᱱ ᱵᱮᱣᱦᱟᱨ ᱮᱫᱟ᱾ ᱛᱚᱵᱮ ᱠᱷᱟᱱ ᱫᱚ ᱢᱤᱫᱴᱮᱱ ᱫᱷᱩᱛᱤ ᱠᱚᱜᱼᱟ ᱵᱚᱱ ᱢᱚᱡᱽ ᱜᱮ, ᱛᱚᱵᱮ ᱠᱷᱟᱱ ᱡᱮᱢᱚᱱ ᱡᱮ ᱥᱤᱫᱩ ᱠᱟᱹᱱᱦᱩ ᱛᱤᱞᱠᱟᱹ ᱵᱟᱵᱟ ᱛᱟᱠᱚ ᱡᱟᱦᱟᱸ ᱚᱱᱟ ᱠᱚ ᱵᱮᱵᱚᱦᱟᱨᱮᱫ ᱛᱟᱦᱮᱱᱟ, ᱩᱱ ᱜᱷᱟᱹᱲᱤᱡ ᱩᱱᱠᱩ ᱫᱷᱩᱛᱤ ᱯᱟᱹᱧᱪᱤ ᱨᱮᱜᱮ ᱠᱚ ᱛᱟᱦᱮᱱ ᱠᱟᱱ ᱛᱟᱦᱮᱱᱟ, ᱫᱷᱩᱛᱤ ᱠᱚ ᱛᱮᱜᱮ᱾ ᱛᱚ ᱚᱱᱟᱜᱮ ᱢᱮᱱ ᱠᱟᱛᱮ ᱱᱤᱭᱟᱹᱜᱤᱧ ᱢᱮᱱᱟ ᱠᱤ ᱛᱷᱚᱲᱟ ᱟᱹᱨᱤᱪᱟᱹᱞᱤ ᱟᱵᱚᱣᱟᱜ ᱥᱟᱶ ᱥᱟᱶᱛᱮ ᱱᱚᱣᱟ ᱠᱚᱵᱚᱱ ᱫᱷᱮᱭᱟᱱ ᱢᱟᱵᱚᱱ᱾ ᱟᱪᱪᱷᱟ ᱜᱚᱝᱠᱮ, ᱱᱚᱣᱟ ᱡᱟᱦᱟᱸ ᱰᱷᱚᱠᱨᱟ ᱟᱹᱛᱩ ᱵᱚᱱ ᱧᱮᱞᱮᱫ ᱠᱟᱱᱟ, ᱱᱚᱣᱟ ᱫᱚ ᱫᱷᱟᱱᱵᱟᱫᱽ ᱴᱟᱣᱩᱱ, ᱚᱱᱟ ᱥᱟᱴᱟᱣ ᱨᱮ ᱦᱮᱱᱟᱜ ᱟᱠᱟᱫ ᱛᱟᱵᱚᱱᱟ᱾ ᱛᱟᱦᱮᱸ ᱨᱮᱦᱚᱸ ᱟᱵᱚ ᱟᱹᱨᱤᱪᱟᱹᱞᱤ ᱠᱚ ᱫᱚᱦᱚᱭᱮᱫ ᱠᱟᱱᱟ, ᱛᱚ ᱛᱤᱱᱟᱹᱜ ᱥᱟᱨᱦᱟᱣ ᱠᱚᱣᱟ ᱵᱮᱱ? ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱠᱚᱣᱟ ᱱᱤᱧ, ᱪᱮᱫᱟᱜ ᱥᱮ ᱟᱵᱚ ᱠᱷᱟᱥ ᱠᱟᱨᱠᱮ ᱡᱟᱦᱟᱸ ᱫᱤᱠᱩ ᱟᱛᱳ ᱠᱚᱨᱮ ᱟᱛᱳ ᱛᱟᱦᱮᱱ ᱠᱟᱱ ᱛᱟᱵᱚᱱᱟ, ᱚᱱᱟ ᱠᱚᱨᱮ ᱫᱚ ᱟᱵᱚ ᱫᱤᱠᱩ ᱟᱹᱨᱤᱪᱟᱹᱞᱤ ᱰᱷᱮᱨ ᱵᱚᱱ ᱟᱯᱱᱟᱨᱮᱫ ᱠᱟᱱᱟ, ᱢᱮᱱᱠᱷᱟᱱ ᱱᱚᱰᱮ ᱦᱚᱸ ᱫᱤᱠᱩ ᱢᱮᱥᱟᱞ ᱟᱹᱰᱤ ᱜᱟᱱ ᱦᱚᱲ ᱢᱮᱱᱟᱜ ᱠᱚᱣᱟ᱾ ᱛᱚ ᱩᱱᱠᱩ ᱫᱚ ᱱᱤᱛ ᱦᱟᱹᱵᱤᱡ ᱛᱮ ᱧᱮᱞ ᱧᱟᱢᱚᱜ ᱠᱟᱱᱟ ᱡᱟᱦᱟᱸ ᱞᱮᱠᱟ ᱠᱤ ᱱᱚᱰᱮ ᱵᱮᱡᱷᱟ ᱠᱚ ᱛᱩᱧ ᱠᱮᱜᱼᱟ, ᱛᱚ ᱚᱱᱟ ᱦᱤᱥᱟᱹᱵ ᱛᱮᱫᱚ ᱟᱹᱰᱤ ᱥᱟᱨᱦᱟᱣ ᱵᱚᱱ ᱪᱟᱞ ᱟᱠᱚᱣᱟ ᱠᱤ ᱱᱚᱰᱮ ᱠᱚ ᱫᱚᱦᱚ ᱟᱠᱟᱫ ᱜᱮᱭᱟ ᱟᱵᱚᱣᱟᱜ ᱟᱹᱨᱤᱪᱟᱹᱞᱤ᱾ ᱟᱨ ᱱᱤᱛ ᱦᱟᱹᱵᱤᱡ ᱛᱮ ᱱᱚᱜᱼᱚᱭ ᱧᱮᱞᱚᱜ ᱠᱟᱱᱟ ᱟᱹᱰᱤ ᱨᱟᱹᱥᱠᱟᱹ ᱜᱮᱠᱚ ᱛᱩᱧ ᱠᱮᱜᱼᱟ᱾ ᱛᱚ ᱱᱚᱜᱼᱚᱭ ᱡᱟᱦᱟᱸ ᱟᱵᱚ ᱵᱚᱱ ᱧᱮᱞ ᱠᱮᱜᱼᱟ, ᱟᱹᱰᱤ ᱱᱟᱯᱟᱭ ᱠᱚ ᱠᱚᱨᱟᱣ ᱠᱮᱜᱼᱟ᱾ ᱜᱚᱝᱠᱮ, ᱟᱹᱰᱤ ᱱᱟᱯᱟᱭ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱫᱚ ᱱᱩᱠᱤᱱ ᱟᱹᱞᱤᱧ ᱥᱟᱨᱦᱟᱣ ᱠᱤᱱᱟᱞᱤᱧ᱾ ᱟᱨ ᱜᱚᱝᱠᱮ, ᱟᱵᱮᱱᱟᱜ ᱢᱤᱫ ᱫᱷᱟᱣ ᱩᱯᱨᱩᱢ ᱞᱤᱧ ᱠᱷᱚᱡᱚᱜᱼᱟ᱾ ᱦᱮᱸ? ᱩᱯᱨᱩᱢ ᱢᱤᱫ ᱫᱷᱟᱣ ᱞᱤᱧ ᱠᱷᱚᱡᱚᱜᱼᱟ᱾ ᱟᱹᱞᱤᱧ ᱧᱩᱛᱩᱢ ᱫᱚ ᱠᱟᱱᱟ ᱥᱩᱵᱷᱟᱥ ᱦᱟᱸᱥᱫᱟ, ᱟᱨ ᱡᱟᱦᱟᱸ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮᱱ ᱚᱱᱟᱨ ᱠᱟᱱᱟᱞᱤᱧ, ᱟᱹᱞᱤᱧ ᱜᱮᱞᱤᱧ ᱪᱟᱞᱟᱣ ᱛᱟᱦᱮᱱᱟ ᱚᱱᱟ ᱫᱚ᱾ ᱴᱷᱤᱠ ᱜᱮᱭᱟ, ᱛᱤᱦᱤᱧ ᱱᱤᱛᱚᱜ ᱫᱚ ᱤᱱᱟᱹᱜ ᱜᱮ, ᱟᱨᱚ ᱵᱮᱱᱟᱣ ᱛᱟᱦᱮᱱ ᱯᱮ, ᱟᱨᱚ ᱦᱟᱸᱜ ᱞᱟᱦᱟ ᱥᱮᱫ ᱵᱷᱤᱰᱤᱭᱳ ᱦᱤᱡᱩᱜᱼᱟ᱾ ᱡᱚᱦᱟᱨ ᱜᱮ᱾